3 ᱡᱟᱱᱩᱣᱟᱨᱤ, 3rd ᱡᱟᱱᱩᱣᱟᱨᱤ 2025 ᱠᱟᱱᱟ᱾ ᱟᱨ ᱛᱤᱦᱤᱧᱟᱜ ᱫᱤᱱ ᱨᱮ 3rd ᱡᱟᱱᱩᱣᱟᱨᱤ ᱦᱤᱞᱳᱜ, 1903 ᱥᱟᱞ ᱨᱮᱱᱟᱜ 3rd ᱡᱟᱱᱩᱣᱟᱨᱤ ᱦᱤᱞᱳᱜ ᱟᱹᱫᱤᱵᱟᱹᱥᱤ ᱨᱮᱱ ᱢᱚᱦᱟᱱ ᱱᱮᱛᱨᱤᱛᱛᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱡᱚᱱᱚᱢ ᱦᱩᱭ ᱞᱮᱱᱟ᱾ ᱛᱚ ᱛᱤᱦᱤᱧ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ 122 ᱛᱚᱢᱚ ᱡᱚᱱᱢᱚ ᱡᱚᱭᱚᱱᱛᱤ ᱚᱵᱚᱥᱚᱨ ᱨᱮ ᱛᱟᱢᱟᱢ ᱟᱹᱫᱤᱵᱟᱹᱥᱤ, ᱢᱩᱞᱱᱤᱵᱟᱥᱤ, ᱫᱮᱥᱵᱟᱥᱤ ᱟᱭᱢᱟ ᱟᱭᱢᱟ ᱥᱟᱨᱦᱟᱣ ᱥᱩᱵᱮᱪᱪᱷᱟᱧ ᱵᱟᱰᱟᱭ ᱦᱚᱪᱚᱭᱮᱫ ᱠᱚᱣᱟ᱾ ᱚᱱᱟ ᱥᱟᱶ ᱥᱟᱶᱛᱮ ᱡᱚᱭᱯᱟᱞ ᱥᱤᱝ ᱢᱩᱱᱰᱟᱣᱟᱜ ᱡᱟᱸᱜᱟ ᱡᱟᱯᱟᱜ ᱨᱮ ᱦᱟᱡᱟᱨᱚ ᱠᱳᱴᱤ ᱥᱚᱱᱢᱟᱱ ᱥᱟᱞᱟᱜ ᱛᱮ ᱡᱚᱦᱟᱨᱤᱧ ᱪᱟᱞᱮᱫ ᱠᱟᱱᱟ᱾ ᱛᱚ ᱫᱮᱞᱟᱵᱚ ᱛᱤᱦᱤᱧ 122 ᱛᱚᱢᱚ ᱡᱚᱱᱢᱚ ᱡᱚᱭᱚᱱᱛᱤ ᱚᱵᱚᱥᱚᱨ ᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱡᱮ ᱛᱮᱱ ᱛᱚᱯᱟᱣ ᱟᱠᱟᱱ ᱤᱛᱤᱦᱟᱥ, ᱚᱱᱟ ᱛᱮᱱ ᱛᱚᱯᱟ ᱤᱛᱤᱦᱟᱥ ᱩᱴᱠᱟᱹᱣ ᱩᱰᱩᱠ ᱠᱟᱛᱮ ᱥᱟᱱᱟᱢ ᱫᱮᱥᱵᱟᱥᱤ ᱥᱟᱢᱟᱝ ᱨᱮ ᱪᱚᱨᱪᱟ ᱟᱞᱳᱪᱚᱱᱟ ᱞᱟᱹᱜᱤᱫ ᱵᱚᱱ ᱫᱚᱦᱚᱭᱟ᱾ ᱛᱚ ᱛᱤᱦᱤᱧ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ 122 ᱛᱚᱢᱚ ᱡᱚᱱᱢᱚ ᱡᱚᱭᱚᱱᱛᱤ ᱚᱵᱚᱥᱚᱨ ᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱥᱚᱝᱠᱷᱤᱯᱛᱚ ᱟᱠᱟᱨᱮ ᱩᱱᱤᱭᱟᱜ ᱡᱤᱵᱚᱱᱤ, ᱩᱱᱤᱭᱟᱜ ᱠᱟᱨᱡᱟᱵᱚᱞᱤ, ᱩᱱᱤᱭᱟᱜ ᱨᱟᱡᱽᱱᱳᱭᱛᱤᱠ ᱡᱤᱵᱚᱱ ᱤᱫᱤ ᱠᱟᱛᱮ ᱡᱟᱦᱟᱸ ᱤᱛᱤᱦᱟᱥ ᱨᱮᱱᱟᱜ ᱵᱟᱹᱞ ᱜᱟᱫᱟ ᱨᱮ ᱛᱮᱱ ᱛᱚᱯᱟᱣ ᱟᱠᱟᱱ ᱢᱟᱨᱟᱝ ᱜᱚᱢᱠᱮᱭᱟᱜ ᱤᱛᱤᱦᱟᱥ ᱟᱵᱚ ᱩᱴᱠᱟᱹᱣ ᱨᱟᱠᱟᱵ ᱠᱟᱛᱮ ᱛᱤᱦᱤᱧ ᱱᱚᱣᱟ ᱫᱮᱥᱵᱟᱥᱤ ᱥᱟᱢᱟᱝ ᱨᱮ ᱪᱚᱨᱪᱟ ᱟᱞᱳᱪᱚᱱᱟ ᱨᱮᱱᱟᱜ ᱤᱧ ᱠᱩᱨᱩᱢᱩᱴᱩᱭᱟ᱾ ᱛᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱛᱚᱛᱠᱟᱞᱤᱱ ᱥᱚᱝᱵᱤᱫᱷᱟᱱ ᱥᱚᱵᱷᱟ ᱨᱮᱱ ᱢᱤᱫᱴᱮᱱ ᱱᱮᱛᱨᱤᱛᱛᱚᱭ ᱛᱟᱦᱮᱸ ᱠᱟᱱᱟ ᱮᱵᱚᱝ ᱥᱚᱝᱵᱤᱫᱷᱟᱱ ᱥᱚᱵᱷᱟ ᱨᱮᱱ ᱢᱤᱫᱴᱮᱱ ᱥᱚᱫᱚᱥᱥᱚᱭ ᱛᱟᱦᱮᱸ ᱠᱟᱱᱟ᱾ ᱛᱚ ᱱᱩᱭ ᱡᱚᱭᱯᱟᱞ ᱥᱤᱝ ᱢᱩᱱᱰᱟᱣᱟᱜ ᱡᱤᱵᱚᱱ ᱡᱩᱫᱤ ᱵᱚᱱ ᱵᱮᱠᱠᱷᱟ ᱵᱤᱥᱞᱮᱥᱚᱱᱮᱭᱟ, ᱛᱟᱦᱞᱮ ᱡᱚᱭᱯᱟᱞ ᱥᱤᱝ ᱢᱩᱱᱰᱟᱣᱟᱜ ᱡᱟᱱᱟᱢ 1903 ᱥᱟᱞ ᱨᱮᱱᱟᱜ 3 ᱡᱟᱱᱩᱣᱟᱨᱤ ᱦᱤᱞᱳᱜ ᱡᱷᱟᱲᱠᱷᱚᱸᱰ ᱨᱮᱱᱟᱜ ᱠᱷᱩᱸᱴᱤ ᱡᱮᱞᱟ ᱨᱮᱱᱟᱜ ᱚᱱᱛᱚᱨᱜᱚᱛᱚ ᱚᱱᱟ ᱯᱟᱦᱟᱱᱴᱚᱞᱟ ᱟᱛᱩ ᱨᱮ, ᱡᱟᱦᱟᱸ ᱫᱚ ᱴᱟᱠᱨᱟ ᱟᱛᱩ ᱠᱚ ᱢᱮᱛᱟᱜᱼᱟ, ᱴᱟᱠᱨᱟ ᱟᱛᱩ ᱨᱮᱱᱟᱜ ᱯᱟᱦᱟᱱᱴᱚᱞᱟ ᱨᱮ ᱩᱱᱤᱭᱟᱜ ᱡᱟᱱᱟᱢ ᱦᱩᱭ ᱞᱮᱱᱟ᱾ ᱛᱚ ᱡᱚᱭᱯᱟᱞ ᱥᱤᱝ ᱢᱩᱱᱰᱟ ᱢᱤᱫᱴᱮᱱ ᱟᱹᱰᱤ ᱯᱨᱚᱛᱤᱵᱷᱟᱵᱟᱱ ᱠᱷᱤᱞᱟᱲᱤ ᱦᱚᱸᱭ ᱛᱟᱦᱮᱸ ᱠᱟᱱᱟ ᱮᱵᱚᱝ ᱩᱱᱤᱭᱟᱜ ᱡᱮ ᱜᱮᱭᱟᱱ ᱜᱚᱨᱤᱢᱟ, ᱱᱩᱭᱟᱜ ᱵᱷᱤᱛᱨᱤ ᱨᱮᱱᱟᱜ ᱡᱮ ᱯᱨᱚᱛᱤᱵᱷᱟ, ᱱᱚᱣᱟ ᱯᱨᱚᱛᱤᱵᱷᱟ ᱧᱮᱞᱛᱮ ᱢᱤᱫᱴᱮᱱ ᱤᱝᱨᱮᱡᱽ ᱯᱟᱫᱽᱨᱤ ᱩᱱᱤ ᱛᱟᱢᱟᱢ ᱞᱮᱠᱟᱱᱟᱜ ᱥᱤᱠᱠᱷᱟᱱᱳᱭᱛᱤᱠ ᱡᱤᱵᱚᱱ ᱨᱮᱱᱟᱜ ᱥᱟᱛ ᱥᱚᱦᱚᱡᱳᱜᱤᱛᱟ ᱜᱚᱲᱚ ᱜᱚᱯᱚᱲᱚᱭ ᱮᱢᱟᱣᱟᱫᱮ ᱛᱟᱦᱮᱱᱟ᱾ ᱟᱨ ᱩᱱᱤ ᱤᱝᱨᱮᱡᱟᱜ ᱵᱚᱫᱚᱞᱚᱛ ᱛᱮᱜᱮ ᱚᱠᱥᱯᱷᱳᱨᱰ ᱞᱮᱠᱟᱱᱟᱜ ᱵᱤᱥᱥᱚᱵᱤᱫᱽᱫᱟᱞᱚᱭ ᱪᱟᱞᱟᱣ ᱠᱟᱛᱮ ᱯᱟᱲᱦᱟᱣ ᱠᱟᱛᱮ PhD degree ᱦᱟᱹᱥᱤᱞ ᱨᱮᱱᱟᱜ ᱥᱟᱶ ᱥᱟᱶᱛᱮ ᱞᱟᱯᱷᱟᱝ ᱞᱟᱯᱷᱟᱝ ᱰᱤᱜᱽᱨᱤ ᱦᱟᱹᱥᱤᱞ ᱨᱮᱱᱟᱜ ᱥᱩᱡᱳᱜᱽ ᱟᱨ ᱥᱩᱵᱤᱫᱷᱟᱭ ᱧᱟᱢ ᱫᱟᱲᱮᱭᱟᱫ ᱛᱟᱦᱮᱱᱟ᱾ ᱛᱚ ᱛᱮᱦᱮᱧᱟᱜ ᱚᱱᱟ ᱚᱵᱥᱚᱨ ᱨᱮ ᱩᱱᱤ ᱡᱚᱭᱯᱟᱞ ᱥᱤᱝ ᱢᱩᱱᱰᱟ ᱨᱮᱱ ᱡᱟᱦᱟᱸᱭ ᱜᱩᱨᱩ, ᱩᱱᱤ ᱜᱩᱨᱩ ᱦᱚᱸ ᱟᱭᱢᱟ ᱟᱭᱢᱟ ᱢᱟᱱ ᱥᱚᱱᱢᱟᱱ ᱥᱟᱞᱟᱜ ᱛᱮ ᱡᱚᱦᱟᱨᱤᱧ ᱵᱟᱰᱟᱭ ᱦᱚᱪᱚᱭᱮᱭᱟ᱾ ᱛᱚ ᱥᱟᱛᱷᱤᱭᱳ, ᱡᱚᱭᱯᱟᱞ ᱥᱤᱝ ᱢᱩᱱᱰᱟ ᱡᱟᱦᱟᱸ ᱠᱩᱠᱢᱩ ᱟᱨ ᱡᱟᱦᱟᱸ ᱦᱩᱫᱤᱥ ᱛᱟᱦᱮᱸ ᱠᱟᱱᱟ, ᱡᱚᱭᱯᱟᱞ ᱥᱤᱝ ᱢᱩᱱᱰᱟ ᱡᱷᱟᱲᱠᱷᱚᱸᱰ ᱟᱱᱫᱳᱞᱚᱱ ᱨᱮᱱ ᱯᱨᱚᱛᱷᱚᱢ ᱥᱟᱹᱨᱤ ᱨᱮᱱ ᱢᱤᱫᱴᱮᱱ ᱱᱮᱛᱨᱤᱛᱛᱚᱭ ᱛᱟᱦᱮᱸ ᱠᱟᱱᱟ, ᱡᱟᱦᱟᱸᱭ ᱫᱚ ᱡᱷᱟᱲᱠᱷᱚᱸᱰ ᱢᱤᱫᱴᱮᱱ ᱯᱨᱤᱛᱷᱚᱠ ᱨᱟᱡᱽᱡᱚ ᱵᱮᱱᱟᱜ ᱢᱟ ᱮᱵᱚᱝ ᱡᱷᱟᱲᱠᱷᱚᱸᱰ ᱨᱟᱡᱽᱡᱚ ᱵᱮᱱᱟᱣ ᱨᱮᱱᱟᱜ ᱡᱮ ᱛᱚᱛᱠᱟᱞᱤᱱ ᱡᱮ ᱡᱷᱟᱲᱠᱷᱚᱸᱰ ᱟᱱᱫᱳᱞᱚᱱ ᱪᱟᱞᱟᱜ ᱠᱟᱱ ᱛᱟᱦᱮᱱᱟ, ᱚᱱᱟ ᱡᱷᱟᱲᱠᱷᱚᱸᱰ ᱟᱱᱫᱳᱞᱚᱱ ᱨᱮᱱ ᱡᱚᱛᱚ ᱠᱷᱚᱱ ᱞᱟᱹᱴᱩ ᱟᱹᱜᱩᱣᱟᱱᱮ ᱛᱟᱦᱮᱸ ᱠᱟᱱᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ᱾ ᱛᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱤᱝᱞᱮᱱᱰ ᱠᱷᱚᱡ ᱯᱟᱲᱦᱟᱣ ᱠᱟᱛᱮ ᱡᱚᱠᱷᱚᱱ ᱫᱤᱥᱚᱢ ᱛᱮ ᱨᱩᱣᱟᱹᱲ ᱞᱮᱱᱟ, ᱛᱟᱨᱯᱚᱨᱮ ᱫᱤᱥᱚᱢ ᱛᱮ ᱨᱩᱣᱟᱹᱲ ᱠᱟᱛᱮ ᱛᱚᱛᱠᱟᱞᱤᱱ ᱟᱹᱫᱤᱵᱟᱹᱥᱤ ᱢᱚᱦᱟᱥᱚᱵᱷᱟ ᱧᱩᱛᱩᱢ ᱛᱮ ᱡᱮ ᱟᱹᱫᱤᱵᱟᱹᱥᱤ ᱢᱚᱦᱟᱥᱚᱵᱷᱟ ᱢᱤᱫᱴᱮᱱ ᱢᱟᱨᱟᱝ ᱥᱚᱝᱜᱚᱴᱷᱚᱱ, ᱨᱟᱥᱴᱨᱤᱭᱚ ᱥᱛᱚᱨ ᱨᱮᱱᱟᱜ ᱥᱚᱝᱜᱚᱴᱷᱚᱱ ᱛᱟᱦᱮᱸ ᱠᱟᱱ, ᱚᱱᱟ ᱥᱚᱝᱜᱚᱴᱷᱚᱱ ᱨᱮ 1939 ᱥᱟᱞ ᱨᱮ ᱯᱨᱚᱛᱷᱚᱢᱮ ᱡᱳᱜᱽᱫᱟᱱ ᱞᱮᱫᱟ ᱮᱵᱚᱝ ᱚᱱᱟ ᱟᱹᱫᱤᱵᱟᱹᱥᱤ ᱢᱚᱦᱟᱥᱚᱵᱷᱟ ᱨᱮᱱ ᱚᱫᱽᱫᱷᱚᱠᱠᱷᱚ ᱦᱤᱥᱟᱹᱵ ᱛᱮ ᱩᱱᱤ ᱯᱨᱚᱛᱷᱚᱢᱮ ᱡᱳᱜᱽᱫᱟᱱ ᱞᱮᱫᱟ᱾ ᱟᱨ ᱱᱤᱝᱠᱟ ᱠᱟᱛᱮ ᱟᱹᱫᱤᱵᱟᱹᱥᱤ ᱢᱚᱦᱟᱥᱚᱵᱷᱟ 1950 ᱥᱟᱞ ᱱᱟᱜᱟᱫ ᱚᱱᱟ ᱡᱷᱟᱲᱠᱷᱚᱸᱰ ᱯᱟᱨᱴᱤ ᱨᱮᱠᱚ, ᱟᱹᱫᱤᱵᱟᱹᱥᱤ ᱢᱚᱦᱟᱥᱚᱵᱷᱟ ᱢᱟᱫᱽᱫᱷᱚᱢ ᱛᱮᱜᱮ ᱡᱷᱟᱲᱠᱷᱚᱸᱰ ᱯᱟᱨᱴᱤ ᱨᱮᱱᱟᱜ ᱡᱟᱱᱟᱢ ᱦᱩᱭ ᱞᱮᱱᱟ᱾ ᱟᱨ ᱡᱟᱦᱟᱸ ᱡᱷᱟᱲᱠᱷᱚᱸᱰ ᱯᱟᱨᱴᱤ ᱢᱟᱫᱽᱫᱷᱚᱢ ᱛᱮ ᱛᱚᱛᱠᱟᱞᱤᱱ ᱚᱱᱟ ᱡᱷᱟᱲᱠᱷᱚᱸᱰ ᱛᱚᱛᱷᱟ ᱛᱚᱛᱠᱟᱞᱤᱱ ᱚᱱᱟ ᱵᱤᱦᱟᱨ ᱨᱮ ᱱᱚᱣᱟ ᱡᱷᱟᱲᱠᱷᱚᱸᱰ ᱯᱟᱨᱴᱤ ᱢᱟᱫᱽᱫᱷᱚᱢ ᱛᱮ ᱯᱨᱚᱛᱷᱚᱢ ᱱᱤᱨᱵᱟᱪᱚᱱᱤ 1952 ᱥᱟᱞ ᱨᱮᱱᱟᱜ ᱡᱮ ᱱᱤᱨᱵᱟᱪᱚᱱ, ᱚᱱᱟ ᱱᱤᱨᱵᱟᱪᱚᱱ ᱨᱮ 32ᱴᱤ MLA ᱠᱚ ᱱᱤᱨᱵᱟᱪᱤᱛᱚ ᱞᱮᱱ ᱛᱟᱠᱚᱣᱟ ᱚᱱᱟ ᱡᱷᱟᱲᱠᱷᱚᱸᱰ ᱯᱟᱨᱴᱤ ᱠᱷᱚᱱ, ᱮᱵᱚᱝ ᱪᱟᱨ ᱪᱟᱨᱴᱤ ᱢᱮᱢᱵᱟᱨ ᱯᱟᱨᱞᱟᱢᱮᱱᱴ ᱦᱚᱸᱠᱚ ᱱᱤᱨᱵᱟᱪᱤᱛᱚ ᱞᱮᱱᱟ᱾ ᱛᱚ ᱚᱱᱟ ᱢᱟᱲᱟᱝ ᱨᱮᱱᱟᱜ ᱪᱤᱛᱟᱹᱨ ᱡᱩᱫᱤ ᱟᱵᱚ ᱵᱚᱱ ᱛᱷᱚᱲᱟ ᱵᱚᱱ ᱵᱮᱠᱠᱷᱟ ᱵᱤᱥᱞᱮᱥᱚᱱᱟ, ᱛᱟᱦᱚᱞᱮ ᱡᱚᱭᱯᱟᱞ ᱥᱤᱝ ᱢᱩᱱᱰᱟ ᱵᱷᱟᱨᱚᱛ ᱨᱮᱱᱟᱜ ᱡᱮ ᱥᱚᱝᱵᱤᱫᱷᱟᱱ ᱚᱞᱚᱜ ᱨᱮᱱᱟᱜ ᱫᱟᱭ ᱫᱟᱭᱤᱛᱛᱚ ᱵᱟᱠᱷᱨᱟ ᱥᱚᱝᱵᱤᱫᱷᱟᱱ ᱥᱚᱵᱷᱟ ᱠᱚ ᱵᱮᱱᱟᱣ ᱞᱮᱫ, ᱚᱱᱟ ᱥᱚᱝᱵᱤᱫᱷᱟᱱ ᱥᱚᱵᱷᱟ ᱨᱮᱱ ᱢᱤᱫᱴᱮᱱ ᱥᱚᱫᱚᱥᱥᱚᱭ ᱛᱟᱦᱮᱸ ᱠᱟᱱᱟ᱾ ᱮᱵᱚᱝ ᱡᱚᱭᱯᱟᱞ ᱥᱤᱝ ᱢᱩᱱᱰᱟᱣᱟᱜ ᱠᱩᱨᱩᱢᱩᱴᱩ ᱛᱮᱜᱮ ᱟᱹᱫᱤᱵᱟᱹᱥᱤ ᱠᱚ ᱡᱚᱛᱚ ᱜᱩᱞᱳ ᱥᱩᱡᱳᱜᱽ ᱥᱩᱵᱤᱫᱷᱟ ᱥᱚᱝᱵᱤᱫᱷᱟᱱ ᱨᱮᱠᱚ ᱧᱟᱢ ᱟᱠᱟᱫ, ᱚᱱᱟ ᱨᱮᱱᱟᱜ ᱢᱟᱨᱟᱝ ᱚᱵᱚᱫᱟᱱ ᱡᱚᱭᱯᱟᱞ ᱥᱤᱝ ᱢᱩᱱᱰᱟᱣᱟᱜ ᱢᱮᱱᱟᱜᱼᱟ᱾ ᱠᱟᱨᱚᱱ ᱡᱚᱭᱯᱟᱞ ᱥᱤᱝ ᱢᱩᱱᱰᱟ ᱜᱮ ᱚᱱᱟ ᱥᱚᱝᱵᱤᱫᱷᱟᱱ ᱥᱚᱵᱷᱟ ᱨᱮ ᱥᱟᱱᱟᱢ ᱦᱚᱲ ᱥᱟᱢᱟᱝ ᱨᱮ ᱢᱮᱱ ᱞᱮᱫᱟ ᱡᱮ ᱛᱚᱛᱠᱟᱞᱤᱱ ᱯᱨᱟᱭ 3 ᱠᱳᱴᱤ ᱞᱮᱠᱟᱱ ᱟᱹᱫᱤᱵᱟᱹᱥᱤ ᱟᱨ ᱱᱚᱣᱟ 3 ᱠᱳᱴᱤ ᱞᱮᱠᱟ ᱟᱹᱫᱤᱵᱟᱹᱥᱤ ᱡᱚᱱᱚᱜᱳᱥᱴᱷᱤ ᱨᱮᱱ ᱢᱟᱛᱨᱚ 6 ᱛᱷᱮᱠᱮ 7 ᱡᱚᱱ ᱯᱨᱚᱛᱤᱱᱤᱫᱷᱤ ᱠᱚ ᱛᱟᱦᱮᱸ ᱠᱟᱱᱟ᱾ ᱱᱚᱣᱟ ᱫᱚ ᱚᱠᱟ ᱞᱮᱠᱟᱱᱟᱜ ᱱᱮᱭ ᱛᱟᱦᱮᱸ ᱠᱟᱱᱟ? ᱱᱚᱣᱟ ᱥᱟᱱᱟᱢ ᱦᱚᱲ ᱥᱟᱢᱟᱝ ᱨᱮ ᱚᱱᱟ ᱥᱚᱝᱵᱤᱫᱷᱟᱱ ᱥᱚᱵᱷᱟ ᱨᱮᱱᱟᱜ ᱰᱤᱥᱠᱟᱥ ᱰᱤᱵᱮᱴ ᱨᱮ ᱩᱱᱤ ᱢᱮᱱ ᱞᱮᱫᱟ᱾ ᱮᱵᱚᱝ ᱩᱱᱤ ᱢᱮᱱ ᱞᱮᱫᱟ ᱡᱮ ᱥᱚᱝᱵᱤᱫᱷᱟᱱ ᱥᱚᱵᱷᱟ ᱨᱮ ᱩᱱᱤ ᱥᱟᱱᱟᱢ ᱦᱚᱲ ᱥᱟᱢᱟᱝ ᱨᱮ ᱫᱤᱯᱛᱚ ᱠᱚᱱᱴᱷᱮ ᱚᱱᱟᱭ ᱜᱷᱳᱥᱚᱱᱟ ᱞᱮᱫᱟ ᱡᱮ ᱟᱹᱫᱤᱵᱟᱹᱥᱤ ᱡᱟᱦᱟᱸ ᱥᱚᱵᱫᱚ ᱚᱱᱟ ᱥᱚᱝᱵᱤᱫᱷᱟᱱ ᱨᱮ ᱥᱮᱞᱮᱫ, ᱡᱟᱛᱮ ᱚᱱᱟ ᱵᱚᱨᱠᱟᱨᱟᱨ ᱟᱨ ᱵᱟᱦᱟᱞ ᱛᱟᱦᱮᱱ, ᱟᱹᱫᱤᱵᱟᱹᱥᱤ ᱦᱤᱥᱟᱹᱵ ᱛᱮ ᱟᱞᱮ ᱛᱟᱢᱟᱢ ᱟᱹᱫᱤᱵᱟᱹᱥᱤ ᱟᱞᱮ ᱜᱚᱨᱚᱵᱽ ᱞᱮ ᱵᱩᱡᱷᱟᱹᱣ ᱮᱫᱟ, ᱥᱩᱛᱚᱨᱟᱝ ᱱᱚᱣᱟ ᱟᱹᱫᱤᱵᱟᱹᱥᱤ ᱥᱚᱵᱫᱚ ᱥᱚᱝᱵᱤᱫᱷᱟᱱ ᱨᱮ ᱵᱟᱦᱟᱞ ᱛᱟᱦᱮᱸ ᱦᱚᱪᱚᱱᱟ᱾ ᱢᱮᱱᱠᱷᱟᱱ ᱵᱤᱵᱷᱤᱱᱱᱚ ᱪᱚᱠᱨᱟᱱᱛᱚ ᱟᱨ ᱵᱤᱵᱷᱤᱱᱱᱚ ᱯᱚᱞᱤᱴᱤᱠᱥ ᱯᱨᱮᱥᱟᱨ ᱨᱮᱱᱟᱜ ᱫᱟᱵᱟᱣ ᱛᱮ ᱥᱮᱥ ᱯᱚᱨᱡᱚᱱᱛᱚ ᱚᱱᱟ ᱥᱚᱝᱵᱤᱫᱷᱟᱱ ᱥᱚᱵᱷᱟ ᱨᱮᱱᱟᱜ ᱰᱤᱥᱠᱟᱥ ᱰᱤᱵᱮᱴ ᱨᱮ, ᱚᱨᱛᱷᱟᱛ ᱥᱚᱝᱵᱤᱫᱷᱟᱱ ᱨᱮ ᱚᱱᱟ ᱟᱹᱫᱤᱵᱟᱹᱥᱤ ᱥᱚᱵᱫᱚ ᱚᱪᱚᱜ ᱞᱮᱱᱟ ᱮᱵᱚᱝ ᱥᱮᱰᱩᱞ ᱴᱨᱟᱭᱤᱵᱽ ᱥᱚᱵᱫᱚ ᱥᱮᱞᱮᱫ ᱮᱱᱟ᱾ ᱛᱚ ᱟᱹᱫᱤᱵᱟᱹᱥᱤ ᱥᱚᱵᱫᱚ ᱡᱟᱛᱮ ᱥᱚᱝᱵᱤᱫᱷᱟᱱ ᱨᱮ ᱥᱮᱞᱮᱫ ᱜᱮ ᱛᱟᱦᱮᱱᱚᱜ, ᱚᱱᱟ ᱵᱟᱠᱷᱨᱟ ᱛᱮ ᱡᱚᱭᱯᱟᱞ ᱥᱤᱝ ᱢᱩᱱᱰᱟᱣᱟᱜ ᱟᱹᱰᱤ ᱨᱟᱸᱜᱟᱣ ᱡᱚᱫᱫᱳᱡᱚᱦᱮᱫ ᱛᱟᱦᱮᱸ ᱠᱟᱱᱟ, ᱟᱹᱰᱤ ᱨᱟᱸᱜᱟᱣ ᱠᱩᱨᱩᱢᱩᱴᱩ ᱨᱮ ᱯᱨᱚᱭᱟᱥ ᱛᱟᱦᱮᱸ ᱠᱟᱱᱟ᱾ ᱛᱚ ᱥᱟᱛᱷᱤᱭᱚ, ᱡᱚᱭᱯᱟᱞ ᱥᱤᱝ ᱢᱩᱱᱰᱟ ᱜᱮ ᱛᱟᱢᱟᱢ ᱥᱚᱝᱵᱤᱫᱷᱟᱱ ᱥᱚᱵᱷᱟ ᱨᱮᱱ ᱡᱟᱦᱟᱸᱭ ᱥᱚᱫᱚᱥᱥᱚ ᱠᱚ ᱛᱟᱦᱮᱸ ᱠᱟᱱ, ᱩᱱᱠᱩ ᱥᱚᱝᱵᱤᱫᱷᱟᱱ ᱥᱚᱵᱷᱟ ᱨᱮᱱᱟᱜ ᱰᱤᱥᱠᱟᱥ ᱨᱮ, ᱰᱤᱵᱮᱴ ᱨᱮ, ᱩᱱᱤ ᱥᱟᱢᱟᱝ ᱦᱚᱲ ᱥᱟᱢᱟᱝ ᱨᱮ ᱫᱤᱯᱛᱚ ᱠᱚᱱᱴᱷᱮᱭ ᱜᱷᱳᱥᱚᱱᱟ ᱞᱮᱫᱟ ᱡᱮ ᱟᱹᱫᱤᱵᱟᱹᱥᱤ ᱱᱚᱝᱠᱟᱱ ᱢᱤᱫᱴᱮᱱ ᱥᱚᱵᱷᱭᱚ ᱢᱟᱱᱣᱟ ᱠᱟᱱᱟ ᱠᱚ, ᱡᱟᱦᱟᱸᱭ ᱢᱟᱱᱣᱟ ᱫᱚ ᱜᱚᱱᱚᱛᱚᱱᱛᱨᱚ, ᱫᱤᱥᱚᱢ ᱨᱮ ᱜᱚᱱᱚᱛᱚᱱᱛᱨᱚ ᱨᱮᱱᱟᱜ ᱮᱛᱚᱦᱚᱵ ᱠᱚ ᱥᱤᱨᱡᱟᱹᱣ ᱞᱮᱫᱟ᱾ ᱚᱱᱟ ᱠᱷᱟᱹᱛᱤᱨ ᱛᱮ ᱩᱱᱤ ᱱᱤᱭᱟᱹ ᱟᱨᱫᱟᱥ ᱥᱚᱝᱵᱤᱫᱷᱟᱱ ᱥᱚᱵᱷᱟ ᱨᱮ ᱫᱚᱦᱚ ᱞᱮᱫᱟ ᱡᱮ ᱚᱱᱟ ᱠᱷᱟᱹᱛᱤᱨ ᱛᱮ ᱛᱟᱢᱟᱢ ᱥᱚᱝᱵᱤᱫᱷᱟᱱ ᱥᱚᱵᱷᱟ ᱨᱮᱱ ᱥᱚᱫᱚᱥᱥᱚ ᱴᱷᱮᱱ ᱟᱨᱫᱟᱥ ᱤᱧ ᱫᱚᱦᱚᱭᱮᱫᱟ ᱡᱮ ᱟᱹᱫᱤᱵᱟᱹᱥᱤ ᱠᱚᱫᱚ ᱜᱚᱱᱚᱛᱚᱱᱛᱨᱚ ᱫᱚ ᱵᱟᱝ ᱪᱮᱫ ᱟᱠᱚ ᱦᱩᱭᱩᱜᱼᱟ, ᱵᱚᱨᱚᱝ ᱟᱹᱫᱤᱵᱟᱹᱥᱤ ᱴᱷᱮᱱ ᱠᱷᱚᱱ ᱜᱚᱱᱚᱛᱚᱱᱛᱨᱚ ᱨᱮᱱᱟᱜ ᱨᱩᱯᱨᱮᱠᱷᱟ ᱪᱮᱫ ᱦᱩᱭᱩᱜᱼᱟ, ᱥᱮᱬᱟᱭ ᱦᱩᱭᱩᱜᱼᱟ᱾ ᱱᱚᱣᱟ ᱥᱚᱝᱵᱤᱫᱷᱟᱱ ᱥᱚᱵᱷᱟ ᱨᱮ ᱥᱟᱱᱟᱢ ᱦᱚᱲ ᱥᱟᱢᱟᱝ ᱨᱮ ᱡᱚᱭᱯᱟᱞ ᱥᱤᱝ ᱢᱩᱱᱰᱟ ᱱᱚᱣᱟ ᱫᱤᱯᱛᱚ ᱠᱚᱱᱴᱷᱮ ᱜᱷᱳᱥᱚᱱᱟ ᱞᱮᱫᱟ, ᱱᱚᱣᱟᱭ ᱢᱮᱱ ᱞᱮᱫᱟ᱾ ᱮᱵᱚᱝ ᱛᱮᱦᱮᱧ ᱦᱚᱸ ᱥᱚᱝᱵᱤᱫᱷᱟᱱ ᱥᱚᱵᱷᱟ ᱨᱮᱱᱟᱜ ᱰᱤᱥᱠᱟᱥ ᱰᱤᱵᱮᱴ ᱡᱩᱫᱤ ᱵᱚᱱ ᱯᱟᱲᱦᱟᱣᱟ, ᱛᱟᱦᱚᱞᱮ ᱱᱚᱣᱟ ᱟᱵᱚ ᱵᱚᱱ ᱧᱟᱢᱟ᱾ ᱮᱵᱚᱝ ᱱᱚᱣᱟ ᱤᱫᱤ ᱠᱟᱛᱮ ᱢᱤᱫᱴᱮᱱ ᱵᱳᱭ ᱯᱨᱚᱠᱟᱥᱤᱛ ᱠᱟᱱᱟ, ᱥᱚᱝᱵᱤᱫᱷᱟᱱ ᱥᱚᱵᱷᱟ ᱢᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱧᱩᱛᱩᱢᱟᱱ ᱢᱤᱫᱴᱮᱱ ᱵᱳᱭ ᱦᱚᱸ ᱯᱨᱚᱠᱟᱥᱤᱛ ᱠᱟᱱᱟ᱾ ᱱᱚᱣᱟ ᱵᱳᱭ ᱡᱩᱫᱤ ᱟᱵᱚ ᱵᱚᱱ ᱯᱟᱲᱦᱟᱣᱟ, ᱛᱟᱦᱞᱮ ᱥᱚᱝᱵᱤᱫᱷᱟᱱ ᱥᱚᱵᱷᱟ ᱨᱮ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱡᱟᱦᱟᱸ ᱠᱚ ᱠᱟᱛᱷᱟᱭ ᱨᱚᱲ ᱨᱟᱠᱟᱵ ᱞᱮᱫ, ᱡᱟᱦᱟᱸ ᱠᱚ ᱩᱱᱤᱭᱟᱜ ᱫᱟᱹᱵᱤ ᱫᱟᱣᱟ ᱛᱟᱦᱮᱸ ᱠᱟᱱ, ᱡᱟᱦᱟᱸ ᱠᱚ ᱩᱱᱤᱭᱟᱜ ᱠᱟᱨᱡᱚ ᱯᱨᱚᱱᱟᱞᱤ ᱛᱟᱦᱮᱸ ᱠᱟᱱ, ᱚᱱᱟ ᱥᱟᱱᱟᱢᱟᱜ ᱚᱱᱟ ᱵᱳᱭ ᱨᱮ ᱚᱞ ᱵᱚᱱ ᱧᱟᱢᱟ᱾ ᱛᱚ ᱟᱨ ᱢᱤᱫ ᱫᱚᱢ ᱚᱱᱟ ᱵᱳᱭ ᱨᱮᱱᱟᱜ ᱧᱩᱛᱩᱢᱤᱧ ᱩᱪᱷᱟᱹᱱ ᱫᱟ, ᱥᱚᱝᱵᱤᱫᱷᱟᱱ ᱥᱚᱵᱷᱟ ᱢᱮ ᱡᱚᱭᱯᱟᱞ ᱥᱤᱝ ᱢᱩᱱᱰᱟ ᱧᱩᱛᱩᱢᱟᱱ ᱢᱤᱫᱴᱮᱱ ᱵᱳᱭ ᱢᱮᱱᱟᱜᱼᱟ᱾ ᱚᱱᱟ ᱵᱳᱭ ᱟᱵᱚ ᱵᱚᱱ ᱯᱟᱲᱦᱟᱣᱟ ᱮᱵᱚᱝ ᱡᱚᱭᱯᱟᱞ ᱥᱤᱝ ᱤᱫᱤ ᱠᱟᱛᱮ ᱟᱵᱚ ᱟᱭᱢᱟ ᱠᱤᱪᱷᱩ ᱚᱱᱟ ᱵᱳᱭ ᱢᱟᱫᱽᱫᱷᱚᱢ ᱛᱮᱵᱚᱱ ᱵᱟᱰᱟᱭ ᱵᱚᱱ ᱧᱟᱢ ᱫᱟᱲᱮᱭᱟᱫᱟ᱾ ᱛᱚ ᱡᱟᱦᱟᱸᱧ ᱟᱞᱳᱪᱚᱱᱟᱭᱮᱫ ᱠᱟᱱ ᱛᱟᱦᱮᱱᱟ ᱡᱮ ᱟᱹᱫᱤᱵᱟᱹᱥᱤ ᱠᱚ ᱛᱟᱢᱟᱢ ᱡᱮ ᱦᱚᱠ ᱟᱹᱭᱫᱟᱹᱨ ᱵᱚᱱ ᱧᱟᱢ ᱠᱟᱜ ᱥᱚᱝᱵᱤᱫᱷᱟᱱ ᱨᱮ, ᱚᱱᱟ ᱯᱤᱪᱷᱚᱱ ᱨᱮ ᱡᱚᱭᱯᱟᱞ ᱥᱤᱝ ᱢᱩᱱᱰᱟᱣᱟᱜ ᱦᱚᱸ ᱟᱭᱢᱟ ᱚᱵᱚᱫᱟᱱ ᱢᱮᱱᱟᱜᱼᱟ᱾ ᱡᱚᱭᱯᱟᱞ ᱥᱤᱝ ᱢᱩᱱᱰᱟ ᱡᱟᱦᱟᱸ ᱠᱩᱠᱢᱩ ᱛᱟᱦᱮᱸ ᱠᱟᱱ, ᱟᱞᱟᱜᱽ ᱢᱤᱫᱴᱮᱱ ᱟᱹᱫᱤᱵᱟᱹᱥᱤ ᱥᱴᱮᱴ ᱨᱮᱱᱟᱜ ᱫᱟᱹᱵᱤ ᱤᱫᱤ ᱠᱟᱛᱮ ᱩᱱᱤ ᱡᱟᱦᱟᱸ ᱟᱱᱫᱳᱞᱚᱱ ᱛᱟᱦᱮᱸ ᱠᱟᱱ, ᱚᱱᱟ ᱟᱱᱫᱳᱞᱚᱱ ᱨᱮᱱ ᱢᱟᱨᱟᱝ ᱢᱤᱫᱴᱮᱱ ᱟᱹᱜᱩᱣᱟᱹᱱ ᱥᱮ ᱢᱟᱨᱟᱝ ᱢᱤᱫᱴᱮᱱ ᱱᱮᱛᱨᱤᱛᱛᱚᱠᱟᱨᱤ ᱛᱟᱦᱮᱸ ᱠᱟᱱᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ᱾ ᱛᱚ ᱥᱟᱛᱷᱤᱭᱳ, ᱡᱚᱭᱯᱟᱞ ᱥᱤᱝ ᱢᱩᱱᱰᱟ ᱟᱹᱫᱤᱵᱟᱹᱥᱤ ᱠᱚ ᱤᱫᱤ ᱠᱟᱛᱮ ᱡᱟᱦᱟᱸ ᱩᱱᱤᱭᱟᱜ ᱯᱨᱚᱪᱮᱥᱴᱟ ᱯᱨᱚᱱᱟᱞᱤ ᱛᱟᱦᱮᱸ ᱠᱟᱱ, ᱱᱩᱠᱩ ᱩᱛᱱᱟᱹᱣ ᱠᱚ ᱞᱟᱹᱜᱤᱫ ᱡᱟᱦᱟᱸ ᱩᱱᱤ ᱵᱮᱵᱚᱥᱛᱷᱟ ᱥᱮ ᱡᱟᱦᱟᱸ ᱩᱱᱤᱭᱟᱜ ᱯᱨᱚᱭᱟᱥ ᱯᱨᱚᱪᱮᱥᱴᱟ ᱛᱟᱦᱮᱸ ᱠᱟᱱ, ᱱᱚᱣᱟ ᱡᱩᱫᱤ ᱟᱵᱚ ᱡᱚᱭᱯᱟᱞ ᱥᱤᱝ ᱢᱩᱱᱰᱟ ᱤᱫᱤ ᱠᱟᱛᱮ ᱵᱚᱱ ᱚᱫᱽᱫᱷᱚᱭᱚᱱᱟ, ᱨᱤᱥᱟᱨᱪ ᱟᱵᱚᱱ, ᱛᱟᱦᱞᱮ ᱟᱵᱚ ᱵᱚᱱ ᱵᱟᱰᱟᱭ ᱧᱟᱢᱟ ᱡᱮ ᱡᱚᱭᱯᱟᱞ ᱥᱤᱝ ᱢᱩᱱᱰᱟ ᱟᱹᱫᱤᱵᱟᱹᱥᱤ ᱠᱚ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱥᱚᱝᱵᱤᱫᱷᱟᱱ ᱢᱟᱨᱯᱷᱚᱛ ᱛᱮᱠᱚ ᱧᱟᱢ ᱢᱟ ᱵᱟᱲᱮ, ᱱᱚᱣᱟ ᱵᱟᱠᱷᱨᱟ ᱛᱮ ᱟᱭᱢᱟ ᱡᱟᱫᱽᱫᱚ ᱡᱚᱦᱮᱫ ᱮ ᱠᱚᱨᱟᱣ ᱞᱮᱫᱟ᱾ ᱟᱨ ᱚᱱᱟ ᱯᱚᱨᱤᱯᱨᱮᱠᱠᱷᱤᱛ ᱛᱮᱜᱮ ᱥᱚᱝᱵᱤᱫᱷᱟᱱ ᱨᱮ 5 ᱥᱤᱰᱩᱞ, 6 ᱥᱤᱰᱩᱞ ᱛᱮ ᱠᱷᱚᱡ ᱮᱛᱚᱦᱚᱵ ᱠᱟᱛᱮ ᱟᱹᱫᱤᱵᱟᱹᱥᱤ ᱠᱚ ᱵᱟᱠᱷᱨᱟ ᱟᱞᱟᱫᱟ ᱵᱟᱡᱮᱴ ᱮᱞᱳᱠᱮᱥᱚᱱ ᱨᱮᱱᱟᱜ ᱯᱨᱚᱵᱷᱤᱡᱚᱱ ᱠᱷᱚᱡ ᱮᱛᱚᱦᱚᱵ ᱠᱟᱛᱮ ᱥᱤᱠᱠᱷᱟ, ᱥᱚᱝᱥᱠᱨᱤᱛᱤ, ᱠᱚᱞᱟ, ᱥᱚᱵᱷᱭᱚᱛᱟ ᱱᱩᱠᱩᱣᱟᱜ ᱡᱟᱛᱮ ᱵᱟᱧᱪᱟᱣ ᱛᱟᱦᱮᱱᱟ ᱮᱵᱚᱝ ᱥᱚᱨᱵᱚᱯᱚᱨᱤ ᱱᱩᱠᱩᱣᱟᱜ ᱵᱷᱟᱥᱟ ᱮᱵᱚᱝ ᱥᱚᱝᱥᱠᱨᱤᱛᱤ ᱱᱚᱣᱟ ᱴᱤᱠᱟᱹᱣ ᱵᱟᱧᱪᱟᱣ ᱛᱟᱦᱮᱱᱟ, ᱱᱚᱣᱟ ᱵᱟᱠᱷᱨᱟ ᱟᱭᱢᱟ ᱯᱨᱚᱵᱷᱤᱡᱚᱱ ᱥᱚᱝᱵᱤᱫᱷᱟᱱ ᱥᱚᱵᱷᱟ ᱨᱮ ᱩᱱᱤ ᱥᱮᱞᱮᱫ ᱦᱚᱪᱚ ᱟᱠᱟᱫᱟ ᱥᱚᱝᱵᱤᱫᱷᱟᱱ ᱨᱮ᱾ ᱟᱨ ᱱᱚᱣᱟ ᱠᱟᱨᱚᱱ ᱛᱮᱜᱮ ᱛᱤᱦᱤᱧ ᱟᱹᱫᱤᱵᱟᱹᱥᱤ ᱠᱚᱣᱟᱜ ᱡᱮ ᱡᱚᱞ ᱡᱚᱝᱜᱚᱞ ᱡᱚᱢᱤᱱ ᱱᱚᱱ ᱟᱹᱫᱤᱵᱟᱹᱥᱤ ᱴᱷᱮᱡ ᱠᱤᱨᱤᱧ ᱟᱹᱠᱷᱨᱤᱧ ᱵᱟᱝ ᱜᱟᱱᱚᱜ, ᱱᱚᱣᱟ ᱠᱚ ᱛᱟᱢᱟᱢ ᱨᱮᱱᱟᱜ ᱠᱚᱨᱢᱚ ᱯᱨᱚᱪᱮᱥᱴᱟ ᱡᱚᱭᱯᱟᱞ ᱥᱤᱝ ᱢᱩᱱᱰᱟᱣᱟᱜ ᱛᱟᱦᱮᱸ ᱠᱟᱱᱟ᱾ ᱟᱨ ᱡᱟᱨ ᱯᱚᱨᱤᱯᱨᱮᱠᱠᱷᱤᱛᱮ ᱛᱮᱜᱮᱧ ᱥᱚᱝᱵᱤᱫᱷᱟᱱ ᱨᱮ ᱚᱱᱟ ᱠᱚ ᱥᱩᱡᱳᱜᱽ ᱟᱨ ᱥᱩᱵᱤᱫᱷᱟ ᱟᱵᱚ ᱵᱚᱱ ᱵᱷᱳᱜᱽ ᱫᱟᱲᱮᱭᱟᱜ ᱠᱟᱱᱟ᱾ ᱛᱟᱦᱞᱮ ᱱᱤᱝᱠᱟ ᱞᱮᱠᱟᱛᱮ ᱟᱵᱚ ᱵᱚᱱ ᱢᱮᱱ ᱞᱮᱠᱷᱟᱡ ᱡᱮ ᱥᱚᱝᱵᱤᱫᱷᱟᱱ ᱥᱚᱵᱷᱟ ᱨᱮ ᱟᱹᱫᱤᱵᱟᱹᱥᱤ ᱠᱚᱣᱟᱜ ᱥᱩᱡᱳᱜᱽ ᱟᱨ ᱥᱩᱵᱤᱫᱷᱟ ᱡᱟᱛᱮ ᱥᱮᱞᱮᱫᱚᱜ ᱢᱟ, ᱱᱚᱣᱟ ᱞᱟᱹᱜᱤᱫ ᱛᱮ ᱡᱚᱭᱯᱟᱞ ᱥᱤᱝ ᱢᱩᱱᱰᱟᱣᱟᱜ ᱡᱟᱦᱟᱸ ᱡᱟᱫᱽᱫᱳᱡᱚᱦᱮᱫ, ᱡᱟᱦᱟᱸ ᱠᱳᱥᱤᱥ ᱛᱟᱦᱮᱸ ᱠᱟᱱ, ᱡᱟᱦᱟᱸ ᱯᱨᱚᱪᱮᱥᱴᱟ ᱛᱟᱦᱮᱸ ᱠᱟᱱ, ᱚᱱᱟ ᱯᱨᱚᱪᱮᱥᱴᱟ ᱟᱹᱰᱤ ᱥᱟᱨᱦᱟᱣᱟᱱ ᱡᱳᱜᱽᱜᱚ ᱠᱟᱱᱟ᱾ ᱟᱨ ᱚᱱᱟ ᱡᱚᱭᱯᱟᱞ ᱥᱤᱝ ᱢᱩᱱᱰᱟᱣᱟᱜ ᱠᱩᱨᱩᱢᱩᱴᱩ ᱛᱮ ᱡᱟᱦᱟᱸ ᱠᱚ ᱥᱩᱡᱳᱜᱽ ᱟᱨ ᱥᱩᱵᱤᱫᱷᱟ ᱥᱚᱝᱵᱤᱫᱷᱟᱱ ᱨᱮ ᱛᱮᱦᱮᱧ ᱚᱝᱜᱤᱵᱷᱩᱛᱚ ᱟᱠᱟᱱ, ᱟᱨ ᱚᱱᱟ ᱥᱚᱝᱵᱤᱫᱷᱟᱱ ᱨᱮᱱᱟᱜ ᱚᱝᱜᱤᱵᱷᱩᱛᱚ ᱥᱩᱡᱳᱜᱽ ᱟᱨ ᱥᱩᱵᱤᱫᱷᱟ ᱤᱫᱤ ᱠᱟᱛᱮ ᱛᱮᱦᱮᱧ ᱛᱟᱢᱟᱢ ᱟᱹᱫᱤᱵᱟᱹᱥᱤ ᱚᱱᱟ ᱨᱮᱱᱟᱜ ᱞᱟᱵᱷ ᱞᱚᱵᱷᱟᱝᱥᱚ ᱵᱚᱱ ᱦᱟᱛ ᱫᱟᱲᱮᱭᱟᱜ ᱠᱟᱱᱟ᱾ ᱛᱚ ᱛᱤᱦᱤᱧ ᱫᱩᱠ ᱨᱮᱱᱟᱜ ᱠᱟᱛᱷᱟ ᱫᱚ ᱱᱤᱭᱟᱹ ᱜᱮ, ᱡᱚᱭᱯᱟᱞ ᱥᱤᱝ ᱢᱩᱱᱰᱟ ᱟᱹᱫᱤᱵᱟᱹᱥᱤ ᱠᱚᱣᱟᱜ ᱱᱤᱱ ᱢᱟᱨᱟᱝ ᱱᱮᱛᱨᱤᱛᱵ, ᱱᱤᱱ ᱢᱟᱨᱟᱝ ᱞᱤᱰᱟᱨᱥᱤᱯ ᱮ ᱛᱟᱦᱮᱸ ᱠᱟᱱ ᱨᱮᱦᱚᱸ ᱮᱵᱚᱝ ᱟᱹᱫᱤᱵᱟᱹᱥᱤ ᱤᱫᱤ ᱠᱟᱛᱮ ᱥᱮ ᱵᱷᱟᱨᱚᱛ ᱨᱮᱱᱟᱜ ᱥᱚᱝᱵᱤᱫᱷᱟᱱ ᱨᱮ ᱨᱚᱪᱚᱱᱟ ᱨᱮᱱᱟᱜ ᱚᱠᱛᱚ ᱨᱮ ᱩᱱᱤᱭᱟᱜ ᱤᱱᱟᱹᱜ ᱮᱦᱮᱢ ᱡᱳᱜᱽᱫᱟᱱ ᱛᱟᱦᱮᱸ ᱠᱟᱱ ᱨᱮᱦᱚᱸ, ᱛᱤᱦᱤᱧ ᱵᱷᱟᱨᱚᱛ ᱨᱮᱱᱟᱜ ᱤᱛᱤᱦᱟᱥ ᱨᱮ, ᱥᱟᱦᱤᱛᱛᱚ ᱨᱮ ᱡᱚᱭᱯᱟᱞ ᱥᱤᱝ ᱢᱩᱱᱰᱟᱣᱟᱜ ᱛᱮᱢᱚᱱ ᱠᱳᱱᱳ ᱩᱞᱞᱮᱠᱷ, ᱛᱮᱢᱚᱱ ᱠᱳᱱᱳ ᱵᱚᱨᱱᱚᱱ ᱵᱟᱝ ᱧᱟᱢᱚᱜᱼᱟ᱾ ᱛᱚ ᱡᱚᱭᱯᱟᱞ ᱥᱤᱝ ᱢᱩᱱᱰᱟ ᱤᱫᱤ ᱠᱟᱛᱮ ᱟᱵᱚ ᱛᱟᱢᱟᱢ ᱟᱹᱫᱤᱵᱟᱹᱥᱤ ᱟᱨᱦᱚᱸ ᱨᱤᱥᱟᱨᱪ ᱨᱮᱱᱟᱜ, ᱟᱨᱦᱚᱸ ᱠᱷᱚᱸᱫᱽᱨᱚᱸᱫᱽ ᱨᱮᱱᱟᱜ ᱡᱟᱹᱨᱩᱲ ᱦᱮᱱᱟᱜᱼᱟ᱾ ᱟᱨ ᱩᱱᱤᱭᱟᱜ ᱡᱮ ᱠᱟᱨᱡᱚ ᱯᱨᱚᱱᱟᱞᱤ, ᱯᱨᱚᱪᱮᱥᱴᱟ, ᱩᱱᱤᱭᱟᱜ ᱠᱩᱠᱢᱩ, ᱩᱱᱤᱭᱟᱜ ᱩᱫᱽᱫᱮᱥᱥᱚ, ᱩᱱᱤᱭᱟᱜ ᱪᱟᱦᱟᱛ ᱡᱟᱦᱟᱸ ᱛᱟᱦᱮᱸ ᱠᱟᱱ, ᱚᱱᱟ ᱠᱷᱚᱱ ᱚᱱᱩᱯᱨᱮᱨᱚᱱᱟ ᱦᱟᱛ ᱠᱟᱛᱮ ᱟᱵᱚ ᱟᱹᱫᱤᱵᱟᱹᱥᱤ ᱥᱚᱢᱟᱡᱽ, ᱟᱵᱚ ᱟᱹᱫᱤᱵᱟᱹᱥᱤ ᱥᱟᱜᱟᱲ ᱥᱟᱢᱟᱝ ᱥᱮᱫ ᱞᱟᱦᱟ ᱤᱫᱤ ᱨᱮᱱᱟᱜ ᱯᱨᱚᱪᱮᱥᱴᱟ ᱟᱵᱚ ᱞᱟᱜᱟᱣ ᱦᱩᱭᱩᱜ ᱛᱟᱵᱚᱱᱟ᱾ ᱛᱚ ᱡᱟᱦᱟᱸ ᱤᱧ ᱢᱮᱱᱮᱫ ᱠᱟᱱ ᱛᱟᱦᱮᱱᱟ ᱡᱮ ᱡᱚᱭᱯᱟᱞ ᱥᱤᱝ ᱢᱩᱱᱰᱟ ᱯᱨᱟᱭ ᱪᱟᱨ ᱵᱟᱨ ᱥᱟᱝᱥᱚᱫ ᱮ ᱛᱟᱦᱮᱸ ᱠᱟᱱᱟ ᱮᱵᱚᱝ ᱥᱮᱥ ᱯᱚᱨᱡᱚᱱᱛᱚ ᱡᱟᱦᱟᱸ ᱡᱷᱟᱲᱠᱷᱚᱸᱰ ᱯᱟᱨᱴᱤ ᱛᱮᱡᱤ ᱜᱚᱛᱤ ᱛᱮ ᱛᱚᱛ ᱥᱚᱢᱚᱭ ᱪᱟᱞᱟᱜ ᱠᱟᱱ ᱛᱟᱦᱮᱱᱟ ᱛᱚᱛᱠᱟᱞᱤᱱ ᱥᱚᱢᱚᱭ ᱨᱮ, ᱮᱵᱚᱝ ᱛᱚᱛᱠᱟᱞᱤᱱ ᱥᱚᱢᱚᱭ ᱨᱮ 1952 ᱥᱟᱞ ᱨᱮ ᱯᱨᱚᱛᱷᱚᱢ ᱱᱤᱨᱵᱟᱪᱚᱱ ᱨᱮ 32ᱴᱤ ᱡᱮ MLA ᱱᱤᱨᱵᱟᱪᱤᱛᱚ ᱡᱷᱟᱲᱠᱷᱚᱸᱰ ᱯᱟᱨᱴᱤ ᱠᱷᱚᱱ ᱟᱨ 44 ᱜᱚᱴᱮᱡ ᱥᱟᱝᱥᱚᱫ, ᱱᱚᱣᱟ ᱵᱷᱟᱨᱚᱛ ᱨᱮᱱᱟᱜ ᱤᱛᱤᱦᱟᱥ ᱨᱮ ᱯᱨᱚᱛᱷᱚᱢ ᱵᱨᱟᱦᱢᱚଣ୍ୟᱵᱟᱫ ᱵᱤᱨᱳᱫᱷᱤ ᱨᱟᱡᱽᱱᱳᱭᱛᱤᱠ ᱫᱚᱞ ᱡᱩᱫᱤ ᱛᱟᱦᱮᱸ ᱠᱟᱱᱟ, ᱛᱟᱦᱚᱞᱮ ᱱᱚᱣᱟ ᱟᱹᱫᱤᱵᱟᱹᱥᱤ ᱡᱷᱟᱲᱠᱷᱚᱸᱰ ᱯᱟᱨᱴᱤ ᱛᱟᱦᱮᱸ ᱠᱟᱱᱟ᱾ ᱛᱚᱛᱠᱟᱞᱤᱱ ᱨᱮᱱᱟᱜ ᱤᱛᱤᱦᱟᱥ ᱨᱮ ᱡᱩᱫᱤ ᱵᱚᱱ ᱪᱤᱱᱛᱟᱹᱭᱟ, ᱠᱚᱝᱜᱨᱮᱥ ᱪᱷᱟᱲᱟ ᱟᱨ CPM ᱪᱷᱟᱲᱟ, ᱠᱚᱝᱜᱨᱮᱥ ᱟᱨ CPM ᱪᱷᱟᱲᱟ ᱚᱱᱱᱟᱱᱱᱚ ᱫᱚᱞ ᱡᱩᱫᱤ ᱛᱟᱦᱮᱸ ᱠᱟᱱᱟ, ᱚᱱᱟ ᱵᱤᱨᱳᱫᱷᱤ ᱫᱚᱞ ᱡᱩᱫᱤ ᱮᱴᱟᱜ ᱛᱟᱦᱮᱸ ᱠᱟᱱᱟ, ᱢᱩᱞ ᱱᱤᱵᱟᱥᱤ ᱠᱚᱣᱟᱜ ᱠᱳᱱᱳ ᱫᱚᱞ ᱛᱟᱦᱮᱸ ᱠᱟᱱᱟ, ᱛᱟᱦᱚᱞᱮ ᱚᱱᱟ ᱫᱚᱞ ᱫᱚ ᱛᱟᱦᱮᱸ ᱠᱟᱱᱟ ᱡᱷᱟᱲᱠᱷᱚᱸᱰ ᱯᱟᱨᱴᱤ᱾ ᱛᱮᱦᱮᱧᱟᱜ ᱛᱟᱹᱨᱤᱠᱷ ᱨᱮ ᱡᱟᱦᱟᱸ ᱵᱚᱱ ᱧᱟᱢ ᱮᱫᱟ, ᱢᱩᱞᱟᱭᱚᱢ ᱥᱤᱝ ᱟᱜ ᱫᱚᱞ ᱠᱷᱚᱱ ᱮᱛᱚᱦᱚᱵ ᱠᱟᱛᱮ ᱟᱨ ᱚᱠᱷᱤᱞᱮᱥ ᱡᱟᱫᱚᱵᱟᱜ ᱫᱚᱞ, ᱞᱟᱞᱩ ᱯᱨᱚᱥᱟᱫᱟᱜ ᱫᱚᱞ, ᱠᱚᱨᱩᱱᱟᱱᱤᱫᱷᱤᱭᱟᱜ ᱫᱚᱞ ᱠᱷᱚᱱ ᱮᱛᱚᱦᱚᱵ ᱠᱟᱛᱮ ᱟᱨᱦᱚᱸ ᱡᱟᱦᱟᱸᱭ ᱦᱮᱱᱟᱜ ᱠᱚ, ᱥᱚᱨᱚᱫ ᱯᱟᱣᱟᱨᱟᱜ ᱫᱚᱞ ᱠᱷᱚᱱ ᱮᱦᱚᱵ ᱠᱟᱛᱮ ᱟᱨᱦᱚᱸ ᱮᱴᱟᱜ ᱮᱴᱟᱜ ᱡᱟᱦᱟᱸᱭ ᱵᱨᱟᱦᱢᱚଣ୍ୟᱵᱟᱫ ᱵᱤᱨᱳᱫᱷᱤ ᱨᱟᱡᱽᱱᱳᱭᱛᱤᱠ ᱫᱚᱞ ᱦᱮᱱᱟᱜᱼᱟ, ᱩᱱ ᱥᱚᱢᱚᱭ ᱚᱱᱟ ᱠᱚ ᱫᱚᱞ ᱨᱮᱱᱟᱜ ᱠᱳᱱᱳ ᱚᱥᱛᱤᱛᱛᱚ ᱵᱟᱝ ᱛᱟᱦᱮᱸ ᱠᱟᱱᱟ, ᱠᱳᱱᱳ ᱡᱚᱱᱚᱢ ᱵᱟᱝ ᱛᱟᱦᱮᱸ ᱠᱟᱱᱟ᱾ ᱛᱚ ᱱᱚᱣᱟ ᱤᱫᱤ ᱠᱟᱛᱮ ᱡᱩᱫᱤ ᱵᱚᱱ ᱧᱮᱞᱟ, ᱛᱟᱦᱚᱞᱮ ᱨᱟᱡᱽᱱᱳᱭᱛᱤᱠ ᱵᱷᱟᱵᱮ ᱥᱚᱪᱮᱛᱚᱱ ᱟᱵᱚ ᱟᱹᱫᱤᱵᱟᱹᱥᱤ ᱢᱟᱲᱟᱝ ᱠᱷᱚᱱ ᱜᱮᱠᱚ ᱛᱟᱦᱮᱸ ᱠᱟᱱᱟ, ᱨᱟᱡᱽᱱᱳᱭᱛᱤᱠ ᱥᱚᱪᱮᱛᱚᱱᱚᱛᱟ ᱛᱟᱦᱮᱸ ᱠᱟᱱ ᱛᱟᱠᱚᱣᱟ ᱮᱵᱚᱝ ᱨᱟᱡᱽᱱᱳᱭᱛᱤᱠ ᱨᱮ ᱦᱤᱥᱥᱮᱫᱟᱨ, ᱵᱷᱟᱜᱤᱫᱟᱨ, ᱚᱝᱥᱤᱫᱟᱨᱤᱛᱛᱚ ᱩᱱᱠᱩᱣᱟᱜ ᱟᱹᱰᱤ ᱤᱛᱤᱦᱟᱥ ᱠᱷᱚᱱ ᱜᱮ ᱢᱮᱱᱟᱜᱼᱟ᱾ ᱟᱨ ᱛᱮᱦᱮᱧᱟᱜ ᱛᱟᱹᱨᱤᱠᱷ ᱨᱮ ᱟᱵᱚ ᱵᱤᱵᱷᱤᱱᱱᱚ ᱨᱟᱡᱽᱱᱳᱭᱛᱤᱠ ᱫᱚᱞ ᱨᱮ ᱪᱟᱢᱪᱟ ᱪᱟᱢᱩᱱᱰᱟ ᱵᱮᱱᱟᱣ ᱠᱟᱛᱮ ᱡᱮᱵᱷᱟᱵᱮ ᱟᱵᱚᱣᱟᱜ ᱠᱟᱨᱡᱚᱠᱚᱞᱟᱯ ᱵᱚᱱ ᱠᱚᱨᱟᱣ ᱮᱫᱟ, ᱛᱟᱛᱮ ᱠᱚᱨᱮ ᱠᱤᱱᱛᱩ ᱟᱜᱟᱢᱤ ᱫᱤᱱ ᱟᱹᱫᱤᱵᱟᱹᱥᱤ ᱠᱚᱣᱟᱜ ᱵᱷᱟᱥᱟ, ᱥᱚᱵᱷᱚᱛᱟ, ᱥᱚᱝᱥᱠᱨᱤᱛᱤ ᱮᱵᱚᱝ ᱥᱟᱝᱵᱤᱫᱷᱟᱱᱤᱠ ᱦᱚᱠ ᱚᱫᱷᱤᱠᱟᱨ ᱵᱟᱹᱭ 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 ᱛᱮ ᱟᱫ ᱪᱟᱞᱟᱜ ᱠᱟᱱᱟ᱾ ᱪᱮᱫᱟᱜ ᱥᱮ ᱡᱮ ᱥᱚᱢᱚᱥᱛᱚ ᱨᱟᱡᱽᱱᱳᱭᱛᱤᱠ ᱵᱨᱟᱦᱢᱚᱱᱚᱵᱟᱫᱤ ᱫᱚᱞ ᱦᱮᱱᱟᱜᱼᱟ, ᱩᱱᱠᱩ ᱢᱟᱫᱽᱫᱷᱚᱢ ᱛᱮ ᱡᱮ ᱥᱚᱢᱚᱥᱛᱚ ᱟᱹᱫᱤᱵᱟᱹᱥᱤ ᱱᱤᱨᱵᱟᱪᱤᱛᱚ ᱠᱟᱛᱮ ᱠᱚ ᱪᱟᱞᱟᱜ ᱠᱟᱱᱟ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ, ᱩᱱᱠᱩ ᱵᱨᱟᱦᱢᱚᱱᱚᱵᱟᱫ ᱵᱤᱨᱳᱫᱷᱤ ᱠᱳᱱᱳ ᱟᱣᱟᱡᱽ ᱜᱮ ᱵᱟᱠᱚ ᱛᱩᱞᱟᱹᱣ ᱫᱟᱲᱮᱭᱟᱜᱼᱟ᱾ ᱚᱱᱟ ᱛᱩᱞᱟᱹᱣ ᱨᱮᱱᱟᱜ ᱱᱳᱭᱛᱤᱠ ᱚᱫᱷᱤᱠᱟᱨ ᱦᱚᱸ ᱵᱟᱹᱱᱩᱜ ᱛᱟᱠᱚᱣᱟ᱾ ᱡᱟᱨ ᱡᱚᱱᱱᱚ ᱡᱟ ᱠᱤᱪᱷᱩ ᱟᱭᱤᱱ ᱠᱚ ᱛᱮᱭᱟᱨᱮᱫ ᱠᱟᱱ, ᱚᱱᱟ ᱵᱨᱟᱦᱢᱚᱱᱚᱵᱟᱫᱤᱭᱟᱜ ᱚᱱᱩᱠᱩᱞ ᱨᱮᱜᱮ, ᱵᱨᱟᱦᱢᱚᱱ ᱥᱚᱢᱟᱡᱽ ᱚᱱᱩᱠᱩᱞ ᱨᱮᱜᱮ, ᱩᱱᱠᱩᱣᱟᱜ ᱵᱮᱱᱤᱯᱷᱤᱴ ᱨᱮᱜᱮ ᱛᱟᱢᱟᱢ ᱠᱟᱹᱱᱩᱱ ᱛᱮᱭᱟᱨᱚᱜ ᱠᱟᱱᱟ᱾ ᱛᱚ ᱚᱱᱟ ᱠᱷᱟᱹᱛᱤᱨ ᱛᱮ ᱟᱵᱚᱨᱮᱱ ᱡᱟᱦᱟᱸᱭ ᱢᱟᱨᱟᱝ ᱜᱚᱢᱠᱮ ᱛᱟᱦᱮᱸ ᱠᱟᱱ, ᱟᱵᱚᱨᱮᱱ ᱢᱟᱨᱟᱝ ᱱᱮᱛᱨᱤᱛᱛᱚᱭ ᱛᱟᱦᱮᱸ ᱠᱟᱱ ᱡᱚᱭᱯᱟᱞ ᱥᱤᱝ ᱢᱩᱱᱰᱟ, ᱩᱱᱤ ᱴᱷᱮᱱ ᱠᱷᱚᱱ ᱚᱱᱩᱯᱨᱮᱨᱚᱱᱟ ᱦᱟᱛᱟᱣ ᱠᱟᱛᱮ ᱟᱵᱚ ᱟᱹᱫᱤᱵᱟᱹᱥᱤ ᱠᱚ ᱞᱟᱦᱟᱜ ᱨᱮᱱᱟᱜ, ᱨᱟᱡᱽᱱᱳᱭᱛᱤᱠ ᱵᱷᱟᱵᱮ ᱞᱟᱦᱟᱜ ᱨᱮᱱᱟᱜ ᱯᱨᱚᱪᱮᱥᱴᱟ ᱚᱵᱚᱥᱥᱳᱭ ᱠᱚᱨᱟᱣ ᱦᱩᱭᱩᱜᱼᱟ᱾ ᱠᱟᱨᱚᱱ ᱟᱵᱚ ᱥᱟᱢᱟᱝ ᱨᱮ ᱤᱛᱤᱦᱟᱥ ᱢᱮᱱᱟᱜᱼᱟ, ᱡᱚᱭᱯᱟᱞ ᱥᱤᱝ ᱢᱩᱱᱰᱟ ᱩᱱᱤ ᱠᱚᱨᱟᱣ ᱠᱟᱛᱮ ᱩᱫᱩᱜ ᱠᱟᱫᱟ ᱡᱮ ᱯᱨᱚᱛᱷᱚᱢ ᱩᱱᱤ ᱛᱚᱛᱠᱟᱞᱤᱱ ᱠᱚᱝᱜᱨᱮᱥ ᱵᱤᱨᱳᱫᱷᱤ ᱮᱵᱚᱝ ᱵᱨᱟᱦᱢᱚᱱᱱᱚᱵᱟᱫᱤ ᱨᱟᱡᱽᱱᱳᱭᱛᱤᱠ ᱫᱚᱞ ᱵᱤᱨᱳᱫᱷᱤ ᱥᱚᱛᱚᱱᱛᱨᱚ ᱢᱤᱫᱴᱮᱱ ᱫᱚᱞ ᱡᱷᱟᱲᱠᱷᱚᱸᱰ ᱯᱟᱨᱴᱤ ᱧᱩᱛᱩᱢ ᱛᱮ ᱛᱮᱭᱟᱨ ᱞᱮᱫ, ᱟᱨ ᱚᱱᱟ ᱯᱟᱨᱴᱤ ᱨᱮᱱᱟᱜ ᱡᱮ ᱥᱟᱯᱷᱚᱞᱞᱚ, ᱟᱨ ᱚᱱᱟ ᱯᱟᱨᱴᱤ ᱨᱮᱱᱟᱜ ᱥᱟᱯᱷᱚᱞᱞᱚ ᱤᱫᱤ ᱠᱟᱛᱮ ᱟᱹᱫᱤᱵᱟᱹᱥᱤ ᱠᱚ ᱵᱟᱠᱷᱨᱟ ᱡᱟᱦᱟᱸ ᱠᱚᱭ ᱠᱚᱨᱟᱣ ᱟᱠᱟᱫ, ᱟᱨ ᱛᱤᱦᱤᱧ ᱫᱷᱟᱹᱵᱤᱡ ᱛᱮ ᱟᱵᱚ ᱚᱱᱟ ᱨᱮᱱᱟᱜ ᱵᱮᱱᱤᱯᱷᱤᱴ ᱛᱟᱢᱟᱢ ᱟᱹᱫᱤᱵᱟᱹᱥᱤ ᱵᱚᱱ ᱧᱟᱢ ᱫᱟᱲᱮᱭᱟᱜ ᱠᱟᱱ, ᱛᱚ ᱱᱚᱣᱟ ᱤᱫᱤ ᱠᱟᱛᱮ ᱡᱚᱭᱯᱟᱞ ᱥᱤᱝ ᱢᱩᱱᱰᱟᱣᱟᱜ ᱟᱹᱰᱤ ᱢᱟᱨᱟᱝ ᱠᱨᱮᱰᱤᱴ ᱢᱮᱱᱟᱜᱼᱟ᱾ ᱛᱚ ᱛᱤᱦᱤᱧᱟᱜ ᱚᱵᱚᱥᱚᱨ ᱨᱮ ᱡᱚᱭᱯᱟᱞ ᱥᱤᱝ ᱢᱩᱱᱰᱟ ᱩᱭᱦᱟᱹᱨ ᱠᱟᱛᱮ ᱛᱟᱢᱟᱢ ᱟᱹᱫᱤᱵᱟᱹᱥᱤ ᱴᱷᱮᱱ ᱱᱤᱭᱟᱹ ᱟᱨᱫᱟᱥ ᱛᱟᱦᱮᱱᱟ ᱡᱮ ᱥᱟᱱᱟᱢ ᱟᱹᱫᱤᱵᱟᱹᱥᱤ ᱠᱚ ᱟᱵᱚ ᱢᱤᱫ ᱞᱟᱜᱟᱣ ᱵᱚᱱᱟ ᱮᱵᱚᱝ ᱟᱵᱚᱣᱟᱜ ᱡᱮ ᱜᱨᱮᱴᱟᱨ ᱡᱷᱟᱲᱠᱷᱚᱸᱰ ᱨᱮᱱᱟᱜ ᱫᱟᱹᱵᱤ ᱟᱵᱚᱨᱮᱱ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱛᱚᱛᱠᱟᱞᱤᱱ ᱥᱚᱢᱚᱭ ᱠᱷᱚᱱ ᱡᱮ ᱦᱮᱡ ᱦᱤᱡᱩᱜ ᱠᱟᱱ, ᱛᱮᱦᱮᱧ ᱫᱷᱟᱹᱵᱤᱡ ᱵᱟᱝ ᱯᱩᱨᱟᱹᱣ ᱠᱟᱱ, ᱚᱱᱟ ᱠᱚ ᱠᱩᱠᱢᱩ ᱟᱵᱚ ᱥᱟᱠᱟᱨ ᱞᱟᱹᱜᱤᱫ ᱟᱵᱚ ᱮᱠᱚᱛᱨᱤᱛᱚ ᱵᱷᱟᱵᱮ, ᱡᱩᱢᱤᱫ ᱵᱷᱟᱵᱮ ᱟᱱᱫᱳᱞᱚᱱ ᱨᱮᱱᱟᱜ ᱡᱟᱹᱨᱩᱲ ᱦᱮᱱᱟᱜ ᱛᱟᱵᱚᱱᱟ᱾ ᱛᱚ ᱢᱩᱪᱟᱹᱫ ᱨᱮ ᱱᱤᱭᱟᱹᱧ ᱢᱮᱱᱟ, ᱛᱚ ᱡᱚᱭᱯᱟᱞ ᱥᱤᱝ ᱢᱩᱱᱰᱟ ᱡᱮᱵᱷᱟᱵᱮ ᱩᱱᱤᱭᱟᱜ ᱨᱚᱦᱚᱥᱥᱚ ᱡᱚᱱᱚᱠ ᱵᱷᱟᱵᱮ ᱩᱱᱤᱭᱟᱜ ᱢᱨᱤᱛᱛᱩ ᱦᱩᱭ ᱠᱟᱱᱟ, ᱜᱚᱡ ᱦᱩᱭ ᱠᱟᱱᱟ, ᱛᱟᱛᱮ ᱚᱱᱩᱢᱟᱱᱚᱜ ᱠᱟᱱᱟ ᱡᱮ ᱡᱚᱭᱯᱟᱞ ᱥᱤᱝ ᱢᱩᱱᱰᱟ ᱥᱟᱵᱷᱟᱵᱤᱠ ᱢᱨᱤᱛᱛᱩ ᱫᱚ ᱵᱟᱝ ᱠᱟᱱᱟ ᱡᱚᱭᱯᱟᱞ ᱥᱤᱝ ᱢᱩᱱᱰᱟ, ᱩᱱᱤ ᱪᱷᱚᱞᱚᱱᱟ ᱠᱟᱛᱮ, ᱪᱚᱠᱨᱟᱱᱛᱚ ᱠᱟᱛᱮ ᱩᱱᱤ ᱠᱚ ᱦᱚᱛᱛᱟ ᱟᱠᱟᱫᱮᱭᱟ᱾ ᱪᱮᱫᱟᱜ ᱥᱮ 1970 ᱥᱟᱞ ᱨᱮᱱᱟᱜ 19 ᱛᱟᱹᱨᱤᱠᱷ, 19 ᱢᱟᱨᱪ, ᱩᱱᱤ ᱠᱳᱞᱠᱟᱛᱟ ᱨᱮ ᱟᱡ ᱨᱮᱱ ᱯᱟᱹᱦᱤᱞ ᱡᱟᱦᱟᱸᱭ ᱮᱨᱟᱭ ᱛᱟᱦᱮᱸ ᱠᱟᱱ, ᱩᱱᱤ ᱥᱟᱶ ᱮ ᱧᱟᱯᱟᱢ ᱞᱮᱱᱟ᱾ ᱟᱨ ᱚᱱᱟ ᱫᱚᱥᱟᱨ ᱦᱤᱞᱳᱜ 20 ᱢᱟᱨᱪ ᱦᱤᱞᱳᱜ ᱩᱱᱤᱭᱟᱜ ᱢᱨᱤᱛᱛᱩ ᱦᱩᱭ ᱞᱮᱱᱟ᱾ ᱛᱟᱦᱞᱮ ᱡᱟᱦᱟᱸᱭ ᱦᱚᱲ ᱞᱟᱦᱟ ᱫᱤᱱ ᱫᱷᱟᱹᱵᱤᱡ ᱴᱷᱤᱠᱮ ᱛᱟᱦᱮᱸ ᱠᱟᱱᱟ, ᱛᱟᱨ ᱯᱚᱨᱮᱨ ᱫᱤᱱ ᱜᱮ ᱦᱚᱴᱟᱛ ᱮ ᱜᱚᱡ ᱮᱱᱟ, ᱛᱟᱦᱞᱮ ᱱᱚᱣᱟ ᱵᱷᱤᱛᱨᱤ ᱠᱳᱱᱳ ᱢᱤᱫᱴᱮᱱ ᱨᱚᱦᱚᱥᱥᱚ ᱚᱵᱚᱥᱥᱳᱭ ᱪᱩᱠᱩ ᱢᱮᱱᱟᱜᱼᱟ᱾ ᱛᱚ ᱱᱚᱣᱟ ᱨᱚᱦᱚᱥᱥᱚ ᱵᱨᱤᱛᱛᱚ, ᱡᱮ ᱢᱨᱤᱛᱛᱩ, ᱱᱚᱣᱟ ᱟᱜᱟᱢᱤ ᱫᱤᱱ ᱱᱚᱣᱟ ᱤᱫᱤ ᱠᱟᱛᱮ ᱠᱷᱚᱸᱫᱽᱨᱚᱝ, ᱛᱚᱞᱟᱥ ᱮᱵᱚᱝ ᱠᱚᱢᱤᱥᱚᱱ ᱵᱟᱹᱭᱥᱟᱹᱣ ᱨᱮᱱᱟᱜ ᱦᱚᱸ ᱡᱟᱹᱨᱩᱲ ᱢᱮᱱᱟᱜᱼᱟ, ᱮᱵᱚᱝ ᱩᱱᱤᱭᱟᱜ ᱦᱚᱛᱛᱟᱠᱟᱱᱰᱚ ᱨᱮ ᱡᱟᱦᱟᱸᱭ ᱡᱚᱲᱤᱛᱚ ᱠᱚ ᱢᱮᱱᱟᱜ ᱠᱚᱣᱟ, ᱱᱩᱠᱩ ᱟᱜᱟᱢᱤ ᱫᱤᱱ ᱥᱟᱡᱟ ᱥᱟᱹᱥᱛᱤ ᱨᱮᱱᱟᱜ ᱡᱟᱹᱨᱩᱲ ᱞᱟᱹᱠᱛᱤ ᱢᱮᱱᱟᱜᱼᱟ᱾ ᱛᱚ ᱤᱧ ᱱᱤᱭᱟᱹᱧ ᱢᱮᱱᱟ ᱡᱮ ᱟᱹᱫᱤᱵᱟᱹᱥᱤ ᱨᱮᱱ ᱡᱟᱦᱟᱸᱭ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ, ᱱᱩᱭ ᱡᱟᱦᱟᱸ ᱟᱹᱫᱤᱵᱟᱹᱥᱤ ᱠᱚ ᱞᱟᱹᱜᱤᱫ ᱡᱟᱦᱟᱸᱭ ᱠᱟᱹᱢᱤ ᱦᱚᱴᱚ ᱟᱠᱟᱫ, ᱥᱮ ᱵᱚᱨᱛᱚᱢᱟᱱ ᱫᱷᱟᱹᱵᱤᱡ ᱩᱱᱤᱭᱟᱜ ᱟᱹᱫᱤᱵᱟᱹᱥᱤ ᱩᱛᱱᱟᱹᱣ ᱨᱮᱱᱟᱜ ᱡᱟᱦᱟᱸ ᱯᱞᱟᱱ ᱯᱚᱨᱤᱠᱚᱞᱯᱚᱱᱟ ᱠᱩᱠᱢᱩ ᱛᱟᱦᱮᱸ ᱠᱟᱱ, ᱛᱮᱦᱮᱧ ᱫᱷᱟᱹᱵᱤᱡ ᱚᱱᱟ ᱟᱫᱷᱟ ᱟᱫᱷᱩᱨᱟ ᱦᱮᱱᱟᱜ᱾ ᱛᱚ ᱫᱮᱞᱟ ᱵᱚ ᱟᱵᱚ ᱛᱟᱢᱟᱢ ᱟᱹᱫᱤᱵᱟᱹᱥᱤ ᱢᱤᱞᱮ ᱟᱵᱚᱨᱮᱱ ᱯᱩᱨᱵᱚ ᱯᱩᱨᱩᱥ, ᱢᱚᱦᱟᱯᱩᱨᱩᱥ, ᱯᱩᱨᱠᱷᱟᱹ ᱠᱚᱣᱟᱜ ᱡᱟᱦᱟᱸ ᱠᱩᱠᱢᱩ, ᱟᱹᱫᱤᱵᱟᱹᱥᱤ ᱩᱛᱱᱟᱹᱣ ᱨᱮᱱᱟᱜ ᱡᱟᱦᱟᱸ ᱠᱩᱠᱢᱩ ᱛᱟᱦᱮᱸ ᱠᱟᱱ, ᱚᱱᱟ ᱠᱩᱠᱢᱩ ᱯᱩᱨᱟᱹᱣ ᱞᱟᱹᱜᱤᱫ ᱟᱵᱚ ᱵᱚᱱ ᱮᱠᱚᱛᱨᱤᱛᱚᱜ ᱢᱟ ᱮᱵᱚᱝ ᱟᱵᱚᱣᱟᱜ ᱚᱱᱟ ᱠᱩᱠᱢᱩ ᱯᱩᱨᱟᱹᱣ ᱞᱟᱹᱜᱤᱫ, ᱚᱨᱛᱷᱟᱛ ᱟᱵᱚᱨᱮᱱ ᱯᱩᱨᱵᱚ ᱯᱩᱨᱩᱥ ᱯᱩᱨᱠᱷᱟᱹ ᱠᱚᱣᱟᱜ ᱠᱩᱠᱢᱩ ᱯᱩᱨᱟᱹᱣ ᱛᱚᱛᱷᱟ ᱟᱵᱚᱣᱟᱜ ᱥᱚᱢᱟᱡᱽ ᱨᱮᱱᱟᱜ ᱠᱩᱠᱢᱩ ᱥᱮ ᱟᱵᱚᱣᱟᱜ ᱥᱚᱢᱟᱡᱽ ᱞᱟᱦᱟᱱᱛᱤ ᱨᱮᱱᱟᱜ ᱵᱟᱠᱷᱨᱟ ᱟᱵᱚ ᱡᱟᱛᱮ ᱵᱚᱱ ᱮᱠᱚᱛᱨᱤᱛᱚ, ᱡᱩᱢᱤᱫᱚᱜ, ᱥᱚᱢᱢᱤᱞᱤᱛᱚ ᱵᱷᱟᱵᱮ ᱟᱵᱚᱣᱟᱜ ᱦᱚᱠ ᱟᱹᱭᱫᱟᱹᱨ ᱵᱚᱱ ᱟᱹᱫᱟᱹᱭ ᱩᱰᱩᱠ ᱞᱟᱹᱜᱤᱫ᱾ ᱟᱨ ᱟᱵᱚ ᱡᱚᱠᱷᱚᱱ ᱵᱚᱱ ᱡᱩᱢᱤᱫᱚᱜᱼᱟ, ᱟᱵᱚ ᱡᱚᱠᱷᱚᱱ ᱵᱚᱱ ᱟᱱᱫᱳᱞᱚᱱᱟ, ᱠᱟᱨᱚᱱ ᱤᱛᱤᱦᱟᱥ, ᱵᱚᱦᱩ ᱯᱩᱨᱳᱱᱳ ᱤᱛᱤᱦᱟᱥ ᱢᱮᱱᱟᱜᱼᱟ, ᱟᱹᱫᱤᱵᱟᱹᱥᱤ ᱡᱚᱠᱷᱚᱱ ᱜᱮ ᱡᱟᱦᱟᱸ ᱞᱮᱠᱟᱱᱟᱜ ᱟᱱᱫᱳᱞᱚᱱ ᱨᱮᱠᱚ ᱞᱟᱹᱲᱦᱟᱹᱭ ᱠᱟᱱ, ᱛᱚ ᱚᱱᱟ ᱨᱮᱱᱟᱜ ᱥᱟᱯᱷᱚᱞᱞᱚ ᱠᱟᱹᱦᱤ ᱱᱟ ᱠᱟᱹᱦᱤ ᱠᱚ ᱟᱹᱜᱩ ᱟᱠᱟᱫᱟ᱾ ᱛᱚ ᱡᱩᱫᱤ ᱛᱟᱢᱟᱢ ᱵᱷᱟᱨᱚᱛ ᱫᱤᱥᱚᱢ ᱨᱮᱱ ᱟᱹᱫᱤᱵᱟᱹᱥᱤ ᱡᱩᱢᱤᱫ ᱳᱭᱠᱠᱚᱵᱚᱫᱽᱫᱷᱚ ᱠᱟᱛᱮ ᱵᱚᱱ ᱞᱟᱹᱲᱦᱟᱹᱭᱟ, ᱛᱟᱦᱞᱮ ᱟᱜᱟᱢᱤ ᱫᱤᱱ ᱨᱮ ᱢᱚᱦᱟᱱ ᱢᱤᱫᱴᱮᱱ ᱵᱤᱡᱚᱭ ᱨᱮᱱᱟᱜ ᱡᱷᱟᱱᱰᱟ ᱵᱚᱱ ᱞᱮᱦᱨᱟᱣ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱛᱚ ᱛᱤᱦᱤᱧ 122 ᱛᱚᱢᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱡᱚᱱᱢᱚ ᱡᱚᱭᱚᱱᱛᱤ ᱨᱮ ᱱᱤᱭᱟᱹ ᱠᱚ ᱠᱟᱛᱷᱟ ᱢᱮᱱ ᱠᱟᱛᱮ ᱡᱚᱭᱯᱟᱞ ᱥᱤᱝ ᱢᱩᱱᱰᱟᱣᱟᱜ ᱡᱟᱸᱜᱟ ᱡᱟᱯᱟᱜ ᱨᱮ ᱦᱟᱡᱟᱨᱚ ᱠᱳᱴᱤ ᱥᱚᱱᱢᱟᱱ ᱵᱟᱰᱟᱭ ᱦᱚᱪᱚ ᱠᱟᱛᱮ ᱩᱱᱤ ᱥᱟᱢᱟᱝ ᱨᱮ ᱡᱚᱦᱟᱨ ᱮᱢ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱤᱧ ᱪᱟᱵᱟᱭᱮᱫᱟ᱾ ᱡᱚᱭ ᱡᱚᱦᱟᱨ, ᱡᱚᱭ ᱟᱹᱫᱤᱵᱟᱹᱥᱤ, ᱡᱚᱭᱯᱟᱞ ᱥᱤᱝ ᱢᱩᱱᱰᱟ᱾